ᱡᱚᱦᱟᱨ, ᱤᱧ ᱜᱮ ᱯᱚᱨᱟᱱ ᱦᱟᱸᱥᱫᱟ᱾ ᱱᱚᱣᱟ ᱟᱜᱟᱢ ᱰᱟᱦᱟᱨ ᱴᱤᱪᱟᱨ ᱪᱮᱱᱮᱞ ᱨᱮ ᱥᱟᱱᱟᱢ ᱠᱚᱜᱮ ᱟᱹᱰᱤ ᱫᱤᱱ ᱛᱟᱭᱚᱢ ᱵᱚᱱ ᱧᱟᱯᱟᱢ ᱠᱟᱱᱟ᱾ ᱚᱱᱟ ᱞᱟᱹᱜᱤᱫ ᱛᱮ ᱫᱚᱦᱲᱟ ᱛᱮ ᱟᱹᱰᱤ ᱟᱹᱰᱤ ᱥᱟᱹᱜᱩᱱ ᱫᱟᱨᱟᱢ᱾ ᱟᱫᱚ ᱛᱮᱦᱮᱧᱟᱜ ᱥᱟᱛᱟᱢ ᱨᱮᱫᱚ ᱵᱚᱱ ᱵᱤᱪᱟᱹᱨ ᱢᱤᱫᱟ, ᱪᱮ ᱛᱮᱦᱮᱧ ᱫᱚ ᱪᱟᱨᱪᱟ ᱢᱤᱫ ᱨᱮᱱᱟᱝ ᱡᱤᱱᱤᱥ ᱡᱟᱦᱟᱸᱧ ᱟᱹᱜᱩ ᱟᱠᱟᱫᱼᱟ, ᱪᱮᱧ ᱞᱟᱹᱭ ᱥᱚᱫᱚᱨᱮᱜᱼᱟ, ᱚᱱᱟ ᱫᱚ ᱱᱚᱜᱼᱚᱭ ᱱᱤᱛᱚᱜᱟᱜ ᱚᱠᱛᱚ ᱨᱮ ᱡᱟᱦᱟᱸ ᱧᱮᱞ ᱧᱟᱢᱚᱜ ᱠᱟᱱᱟ, ᱟᱹᱰᱤᱜᱟᱱ ᱡᱤᱱᱤᱥ ᱫᱚ ᱱᱟᱣᱟ ᱱᱟᱣᱟ ᱡᱤᱱᱤᱥ ᱧᱮᱞ ᱧᱟᱢᱚᱜ ᱠᱟᱱᱟ᱾ ᱡᱮᱞᱮᱠᱟ ᱟᱹᱛᱩ ᱚᱲᱟᱜ ᱨᱮ ᱡᱟᱦᱟᱸᱭ ᱡᱩᱫᱤ ᱠᱚ ᱜᱚᱡ ᱮᱱᱟ, ᱮᱱᱠᱷᱟᱱ ᱫᱚ ᱟᱵᱚ ᱫᱚ ᱡᱟᱦᱟᱸ ᱛᱤᱱᱟᱹᱜ ᱜᱮ ᱱᱟᱦᱟᱜ ᱞᱮᱠ ᱵᱷᱟᱜᱽ ᱛᱟᱵᱚ ᱢᱮᱱᱟᱜᱼᱟ, ᱵᱤᱫᱷᱤ ᱵᱤᱫᱷᱟᱱ ᱛᱮ ᱩᱱᱤ ᱵᱚᱱ ᱛᱟᱞᱟ ᱠᱟᱭ ᱠᱟᱱᱟ᱾ ᱡᱟᱦᱟᱸ ᱞᱮᱠᱟ ᱵᱚᱱ ᱢᱮᱱᱟ, ᱩᱱᱤ ᱫᱚ ᱵᱚᱸᱜᱟ ᱛᱟᱞᱟᱭᱮᱱᱟᱭ, ᱢᱟᱱᱮ ᱫᱚ ᱱᱟᱦᱟᱜ ᱮ ᱜᱩᱨᱮᱱᱟ, ᱜᱚᱡ ᱜᱩᱨᱮᱱᱟᱭ᱾ ᱤᱱᱟᱹ ᱠᱟᱛᱮᱱ ᱡᱟᱦᱟᱸ ᱛᱤᱱᱟᱹᱜ ᱜᱮ ᱠᱟᱹᱢᱤ ᱢᱮᱱᱟᱜᱼᱟ, ᱡᱟᱦᱟᱸ ᱞᱮᱠᱟ ᱤᱱᱟᱹ ᱦᱤᱞᱳᱜᱟᱜ ᱫᱚ ᱩᱱᱤ ᱫᱚ ᱵᱟᱭ ᱠᱟᱛᱮᱱ ᱡᱟᱦᱟᱸ ᱛᱤᱱᱟᱹᱜ ᱜᱮ ᱱᱟᱦᱟᱜ ᱞᱮᱠ ᱵᱷᱟᱜᱽ ᱡᱟᱦᱟᱸ ᱞᱮᱠᱟ ᱛᱮᱞ ᱱᱟᱦᱟᱱ ᱵᱚᱱ ᱩᱢᱩᱜᱼᱟ, ᱛᱮᱞ ᱱᱟᱦᱟᱱ ᱦᱚᱸᱵᱚᱱ ᱩᱢᱩᱜᱼᱟ, ᱚᱱᱟ ᱥᱟᱶᱛᱮ ᱨᱩᱢ ᱰᱟᱠᱟᱣ ᱦᱚᱸ ᱢᱮᱱᱟᱜ ᱜᱮᱭᱟ᱾ ᱚᱱᱟ ᱥᱟᱶ ᱥᱟᱶᱛᱮ ᱟᱨᱦᱚᱸ ᱛᱤᱱᱟᱹᱜ ᱫᱤᱱ ᱛᱟᱭᱚᱢ ᱪᱚ ᱡᱟᱦᱟᱸᱭ ᱡᱩᱫᱤ ᱠᱩᱲᱟᱹᱜ ᱠᱟᱱᱟᱭ, ᱢᱤᱫ ᱦᱟᱴ ᱛᱮᱦᱚᱸ ᱠᱚ ᱩᱢᱩᱜ ᱠᱟᱱᱟ, ᱵᱷᱟᱸᱰᱟᱱ ᱵᱚᱱ ᱩᱢᱩᱜ ᱠᱟᱱᱟ, ᱡᱷᱟᱹᱞ ᱦᱚᱨ ᱵᱚᱱ ᱤᱫᱤᱭᱮᱫ ᱛᱮ ᱵᱷᱟᱸᱰᱟᱱ ᱵᱚᱱ ᱩᱢᱩᱜ ᱠᱟᱱᱟ᱾ ᱟᱫᱚ ᱱᱚᱜᱼᱚᱭ ᱠᱤᱪᱷᱩᱜᱟᱱ ᱫᱤᱱ ᱪᱮ ᱢᱮᱱ ᱜᱟᱱᱚᱜᱼᱟ ᱠᱤᱪᱷᱩᱜᱟᱱ ᱥᱮᱨᱢᱟ ᱠᱷᱚᱱᱟᱜ ᱱᱟᱣᱟᱱᱟᱜ ᱡᱤᱱᱤᱥ ᱧᱮᱞ ᱧᱟᱢᱚᱜ ᱠᱟᱱᱟ᱾ ᱟᱫᱚ ᱛᱤᱱᱟᱹᱜ ᱜᱟᱱᱚᱜ ᱠᱟᱱ ᱵᱟᱭ ᱜᱟᱱᱚᱜ ᱠᱟᱱ, ᱚᱱᱟ ᱠᱟᱛᱷᱟ ᱠᱚᱜᱮ ᱱᱟᱦᱟᱜ ᱤᱧ ᱨᱟᱲᱟᱭᱮᱫᱼᱟ ᱛᱟᱵᱚ᱾ ᱟᱫᱚ ᱡᱩᱫᱤ ᱡᱟᱦᱟᱸ ᱠᱚᱨᱮ ᱡᱩᱫᱤ ᱵᱟᱭ ᱜᱟᱯᱟᱱᱟ, ᱚᱱᱟ ᱠᱚᱫᱚ ᱱᱚᱣᱟ ᱟᱥᱚᱜᱼᱟ, ᱱᱚᱣᱟ ᱟᱜᱟᱢ ᱰᱟᱦᱟᱨ ᱴᱤᱪᱟᱨ ᱪᱮᱱᱮᱞ ᱯᱟᱦᱴᱟ ᱠᱷᱚᱱᱟᱜ ᱟᱞᱮᱭᱟᱜ ᱱᱚᱣᱟ ᱟᱯᱮ ᱴᱷᱮᱱ ᱱᱮᱦᱚᱨ ᱛᱟᱦᱮᱱᱟ ᱡᱮ ᱠᱚᱢᱮᱱᱴ ᱠᱟᱛᱮᱱ ᱯᱮ ᱵᱟᱰᱟᱭ ᱦᱚᱪᱚ ᱞᱮᱭᱟ, ᱟᱨ ᱚᱠᱟ ᱠᱚᱨᱮ ᱜᱟᱯᱟᱱ ᱠᱟᱱᱟ ᱵᱟᱭ ᱜᱟᱯᱟᱱ ᱠᱟᱱᱟ, ᱚᱱᱟ ᱫᱚ ᱞᱟᱹᱭ ᱟᱞᱮ ᱯᱮ᱾ ᱦᱳᱭ, ᱟᱫᱚ ᱫᱮᱞᱟ ᱵᱚᱱ ᱮᱦᱚᱵ ᱞᱮᱜᱮ᱾ ᱠᱟᱛᱷᱟ ᱫᱚ ᱱᱚᱣᱟ ᱠᱟᱱᱟ, ᱱᱚᱜᱼᱚᱭ ᱱᱟᱦᱟᱜ ᱢᱤᱫ ᱥᱮᱨᱢᱟ ᱡᱩᱫᱤ ᱯᱩᱨᱟᱹᱣ ᱮᱱᱟ, ᱡᱟᱦᱟᱸᱭ ᱱᱟᱦᱟᱜ ᱜᱚᱡ ᱜᱩᱨ ᱟᱠᱟᱱᱟ ᱡᱟᱦᱟᱸ ᱫᱤᱱ ᱨᱮ, ᱟᱫᱚ ᱤᱱᱟᱹ ᱦᱤᱞᱳᱜ ᱫᱚ ᱟᱫᱚ ᱠᱟᱛᱷᱟ ᱨᱮᱧ ᱢᱮᱱᱮᱜᱼᱟ, 2 ᱡᱩᱱ ᱨᱮ ᱪᱚᱝ ᱩᱱᱤ ᱫᱚ ᱱᱟᱦᱟᱜ ᱮ ᱵᱚᱸᱜᱟ ᱛᱟᱞᱟ ᱟᱠᱟᱱ᱾ ᱮᱱᱠᱷᱟᱱ ᱡᱚᱛᱚᱣᱟᱜ ᱠᱚ ᱠᱟᱹᱢᱤ ᱠᱚᱠᱚ ᱥᱟᱹᱛ ᱠᱮᱜᱼᱟ, ᱟᱡᱟᱜ ᱫᱚ ᱵᱚᱸᱜᱟ ᱛᱟᱞᱟ ᱠᱟᱫᱮᱭᱟ ᱠᱚ᱾ ᱟᱫᱚ ᱠᱟᱞᱚᱢ ᱫᱚ ᱦᱩᱱᱟᱹᱝ ᱛᱮᱦᱮᱧᱟᱜ ᱫᱤᱱ ᱨᱮᱫᱚ ᱟᱫᱚ ᱚᱱᱟ ᱜᱩᱨ ᱢᱟᱦᱟ ᱞᱮᱠᱟ ᱠᱚ ᱢᱟᱱᱟᱣᱮᱜᱼᱟ᱾ ᱜᱩᱨ ᱢᱟᱦᱟ ᱫᱚ ᱪᱮᱫ ᱞᱮᱠᱟ? ᱡᱟ ᱦᱩᱱᱟᱹᱜ ᱥᱩᱨ ᱥᱩᱯᱩᱨ ᱨᱮᱱ ᱡᱟᱦᱟᱸ ᱜᱮ ᱱᱟᱦᱟᱜ ᱟᱵᱚ ᱚᱲᱟᱜ ᱦᱚᱲ ᱢᱮᱱᱟᱜ ᱟᱠᱟᱫ ᱵᱚᱱ, ᱟᱹᱭᱩᱵ ᱵᱮᱲᱟ ᱫᱚᱵᱚᱱ ᱡᱟᱣᱨᱟᱭᱮᱱ ᱛᱮ, ᱩᱱᱤ ᱡᱟᱦᱟᱸᱭ ᱱᱟᱦᱟᱜ ᱵᱚᱸᱜᱟ ᱛᱟᱞᱟ ᱟᱠᱟᱱᱟ, ᱩᱱᱤᱭᱟᱜ ᱯᱷᱳᱴᱳ ᱪᱮ ᱥᱤᱱᱟᱹᱢ ᱫᱚ ᱨᱟᱪᱟᱨᱮ ᱛᱮᱦᱮᱧ ᱴᱮᱵᱩᱞ ᱨᱮᱪᱚᱝ ᱪᱮ ᱢᱟᱹᱪᱤ ᱨᱮᱪᱚᱝ ᱵᱚᱱ ᱫᱚᱦᱚ ᱠᱮᱫ ᱛᱮ, ᱦᱟᱨ ᱢᱟᱞᱟ ᱵᱚᱱ ᱟᱨᱟᱣ ᱟᱫᱮ ᱛᱮ, ᱟᱫᱚ ᱡᱚᱛᱚ ᱦᱚᱲ ᱜᱮ ᱱᱟᱦᱟᱜ ᱢᱤᱢᱤᱫᱴᱤᱡ ᱠᱟᱛᱮᱫ ᱢᱳᱢᱵᱟᱹᱛᱤ ᱵᱚᱱ ᱞᱟᱜᱟᱣᱮᱜᱼᱟ᱾ ᱟᱫᱚ ᱱᱚᱣᱟ ᱫᱚ ᱛᱤᱱᱟᱹᱜ ᱜᱟᱱᱚᱜ ᱠᱟᱱᱟ, ᱵᱟᱭ ᱜᱟᱱᱚᱜ ᱠᱟᱱᱟ, ᱪᱮ ᱯᱟᱪᱷᱮ ᱱᱚᱣᱟ ᱫᱚ ᱦᱟᱯᱲᱟᱢ ᱠᱚᱣᱟᱜ ᱦᱚᱨᱟ ᱠᱷᱚᱱᱟᱜ ᱵᱚᱱ ᱵᱟᱦᱨᱮᱭᱮᱜᱼᱟ? ᱡᱮᱞᱮᱠᱟ, ᱨᱚᱲ ᱨᱮᱜᱮ ᱱᱟᱦᱟᱜ ᱵᱩᱡᱷᱟᱹᱣ ᱢᱟᱵᱚᱱ, ᱪᱮᱫ ᱵᱚᱱ ᱨᱚᱲ ᱠᱮᱜᱼᱟ? ᱵᱚᱸᱜᱟ ᱛᱟᱞᱟᱭᱮᱱᱟᱭ᱾ ᱢᱟᱱᱮ ᱫᱚ ᱦᱩᱭᱩᱜ ᱠᱟᱱᱟ, ᱛᱮᱦᱮᱧ ᱫᱚ ᱡᱟᱦᱟᱸ ᱜᱮ ᱵᱷᱟᱸᱰᱟᱱ ᱠᱩᱸᱰᱟᱹᱱ ᱵᱚᱱ ᱩᱢᱮᱱᱟ, ᱵᱚᱸᱜᱟ ᱥᱟᱶᱛᱮ ᱠᱟᱫᱮᱭᱟᱵᱚᱱ, ᱢᱟᱱᱮ ᱵᱚᱸᱜᱟ ᱠᱚ ᱛᱟᱞᱟᱨᱮ ᱟᱫᱚ ᱵᱚᱱ ᱴᱷᱟᱶᱮ ᱧᱟᱢ ᱠᱮᱜᱼᱟ, ᱡᱟᱭᱜᱟᱭ ᱧᱟᱢ ᱠᱮᱜᱼᱟ᱾ ᱟᱨᱦᱚᱸ ᱛᱮᱦᱮᱧ ᱱᱚᱣᱟ ᱟᱵᱚ ᱱᱟᱣᱟᱱᱟᱜ ᱡᱤᱱᱤᱥ ᱵᱚᱱ ᱟᱹᱜᱩᱭᱮᱜᱼᱟ, ᱛᱮᱦᱮᱧ ᱵᱷᱤᱛᱟᱹᱨ ᱠᱷᱚᱱᱟᱜ ᱚᱰᱚᱠ ᱠᱟᱛᱮᱱ ᱛᱮᱦᱮᱧ ᱨᱟᱪᱟᱨᱮ ᱢᱳᱢᱵᱟᱹᱛᱤ ᱵᱚᱱ ᱞᱟᱜᱟᱣᱮᱜᱼᱟ᱾ ᱪᱮᱫ ᱱᱚᱣᱟ ᱫᱚ ᱥᱚᱵᱷᱟᱜ ᱠᱟᱱᱟ, ᱜᱟᱯᱟᱱ ᱠᱟᱱᱟ? ᱡᱮᱞᱮᱠᱟ ᱟᱨᱦᱚᱸ ᱱᱚᱜᱼᱚᱭ ᱵᱟᱦᱟ ᱥᱚᱦᱨᱟᱭᱚᱜ ᱠᱟᱱᱟ ᱵᱚᱱ, ᱵᱟᱦᱟ ᱥᱚᱦᱨᱟᱭ ᱨᱮᱦᱚᱸ ᱫᱮᱣ ᱵᱷᱟᱹᱜᱤᱱ ᱠᱚᱵᱚᱱ ᱱᱮᱣᱛᱟ ᱵᱟᱨᱛᱮ ᱠᱚᱜᱮᱭᱟ᱾ ᱟᱫᱚ ᱡᱟᱦᱳ ᱦᱤᱡᱩᱜ ᱟᱠᱚ, ᱥᱮᱱᱚᱜ ᱟᱠᱚ, ᱱᱚᱜᱼᱚᱭ ᱱᱟᱯᱟᱭ ᱛᱮᱜᱮ ᱡᱚᱢ ᱢᱤᱫᱟᱵᱚ, ᱱᱚᱜᱼᱚᱭ ᱱᱟᱯᱟᱭ ᱛᱮᱜᱮ᱾ ᱢᱮᱱᱠᱷᱟᱱ ᱚᱱᱟ ᱛᱟᱞᱟ ᱨᱮᱦᱚᱸ ᱡᱩᱫᱤ ᱠᱩᱢᱟᱹᱝ ᱜᱮᱪᱚᱝ, ᱤᱧ ᱠᱩᱢᱟᱹᱝ ᱜᱮᱪᱚᱝ ᱡᱩᱫᱤ ᱚᱱᱟ ᱛᱟᱞᱟ ᱠᱷᱚᱱᱟᱜ ᱤᱧ ᱦᱚᱦᱚ ᱤᱫᱤᱭᱮᱭᱟ, ᱟᱨ ᱚᱱᱛᱮ ᱨᱮ ᱥᱟᱦᱟ ᱥᱮᱫ ᱨᱮ ᱩᱱᱤ ᱫᱚ ᱡᱤᱞ ᱜᱮᱪᱚᱝ ᱤᱧ ᱠᱷᱟᱣᱟᱣᱮᱭᱟ ᱟᱨ ᱚᱱᱟ ᱤᱝᱞᱤᱥ ᱯᱟᱹᱨᱣᱟᱹ ᱜᱮᱪᱚᱝ ᱤᱧ ᱠᱷᱟᱣᱟᱣ ᱠᱮᱫᱮ᱾ ᱟᱨ ᱡᱟᱦᱟᱸ ᱛᱤᱱᱟᱹᱜ ᱜᱮ ᱵᱟᱹᱠᱤ ᱵᱟᱫ ᱢᱮᱱᱟᱜ ᱟᱠᱟᱫ ᱠᱚ, ᱩᱱᱠᱩ ᱠᱚᱫᱚ ᱫᱟᱹᱞ ᱫᱟᱠᱟ ᱠᱟᱛᱮᱱ ᱜᱮ ᱟᱫᱚ ᱵᱤᱫᱟᱹᱭ ᱠᱟᱫ ᱠᱚᱣᱟ᱾ ᱮᱱᱠᱷᱟᱱ ᱚᱠᱟ ᱞᱮᱠᱟ ᱱᱚᱣᱟ ᱫᱚᱠᱚ ᱵᱩᱡᱷᱟᱹᱣᱟ ᱟᱠᱚ? ᱚᱠᱟ ᱞᱮᱠᱟ ᱱᱩᱠᱩ ᱚᱠᱟ ᱞᱮᱠᱟ ᱠᱚ ᱩᱭᱦᱟᱹᱨᱟ, ᱡᱟᱦᱟᱸ ᱜᱮ ᱫᱮᱣ ᱵᱷᱟᱹᱜᱤᱱ ᱠᱚ ᱦᱮᱡ ᱠᱚᱜᱼᱟ? ᱱᱚᱜᱼᱚᱭ ᱡᱮᱵᱚᱱ ᱵᱮᱵᱚᱦᱟᱨ ᱠᱮᱫ ᱠᱚᱣᱟ ᱛᱮᱦᱮᱧ, ᱟᱫᱚ ᱱᱚᱣᱟ ᱞᱮᱠᱟ ᱦᱤᱥᱟᱹᱵ ᱛᱮᱜᱮ ᱛᱮᱦᱮᱧ ᱡᱩᱫᱤ ᱦᱩᱱᱟᱹᱝ ᱵᱚᱸᱜᱟ ᱠᱚᱦᱚᱸ ᱠᱚ ᱨᱚᱲ, ᱦᱟᱯᱲᱟᱢ ᱠᱚ ᱡᱟᱦᱟᱸᱭ ᱠᱚᱠᱚ ᱵᱚᱸᱜᱟ ᱛᱟᱞᱟ ᱟᱠᱟᱱᱟ, ᱮᱱᱠᱷᱟᱱ ᱪᱮᱫ ᱵᱟᱝ ᱠᱚ ᱨᱚᱨᱚᱲᱟ ᱦᱩᱱᱟᱹᱝ? ᱮᱱᱠᱷᱟᱱ ᱱᱚᱜᱼᱚ ᱱᱚᱝᱠᱟ ᱵᱚᱱ ᱠᱟᱹᱢᱤ ᱠᱟᱱᱟ᱾ ᱮᱱᱠᱷᱟᱱ ᱱᱚᱝᱠᱟ ᱦᱚᱸ ᱜᱟᱯᱟᱱᱟ? ᱡᱩᱫᱤ ᱵᱚᱱ ᱠᱩᱠᱞᱤᱜᱼᱟ ᱱᱤᱡᱮ ᱛᱮᱫ ᱛᱮ, ᱦᱟᱯᱲᱟᱢ ᱠᱚᱵᱚᱱ ᱠᱩᱞᱤ ᱠᱚᱣᱟ, ᱥᱟᱶᱛᱟ ᱨᱮᱱᱟᱜ ᱡᱟᱦᱟᱸ ᱨᱟᱭ ᱠᱟᱱᱟ, ᱟᱵᱚᱣᱟᱜ ᱥᱚᱢᱟᱡᱽ ᱨᱮᱱᱟᱜ ᱡᱟᱦᱟᱸ ᱜᱮ ᱞᱮᱜᱟᱨᱤ ᱢᱮᱱᱟᱜᱼᱟ, ᱚᱱᱟ ᱞᱮᱠᱟ ᱛᱮᱫᱚ ᱯᱟᱞᱮᱱ ᱚᱱᱟ ᱫᱚ ᱵᱟᱝ ᱠᱟᱱᱟ᱾ ᱪᱮᱫ ᱞᱟᱹᱜᱤᱫ ᱛᱮ? ᱚᱱᱮ ᱵᱚᱱ ᱢᱮᱱ ᱠᱮᱫ ᱫᱚ, ᱦᱟᱯᱲᱟᱢ ᱠᱚᱴᱷᱮᱱ ᱢᱮᱥᱟᱭᱮᱱᱟᱭ, ᱢᱟᱱᱮ ᱵᱚᱸᱜᱟ ᱠᱚ ᱛᱩᱞᱩᱡ ᱨᱮ ᱛᱮᱦᱮᱧ ᱫᱚ ᱥᱟᱹᱜᱟᱹᱭ ᱡᱚᱲᱟᱣ ᱮᱱᱟᱭ, ᱟᱡᱟᱜ ᱦᱚᱸ ᱥᱟᱶᱛᱮ ᱟᱵᱚ ᱦᱚᱸ᱾ ᱮᱱᱠᱷᱟᱱ ᱚᱸᱰᱮ ᱫᱚ ᱵᱚᱸᱜᱟ ᱠᱚᱣᱟᱜ ᱟᱹᱱ ᱜᱮ ᱪᱟᱞᱟᱜᱼᱟ, ᱵᱚᱸᱜᱟ ᱠᱚᱣᱟᱜ ᱡᱟᱦᱟᱸ ᱥᱟᱹᱜᱟᱹᱭ ᱛᱚᱞ ᱟᱠᱟᱱ, ᱛᱚᱯᱚᱞ ᱟᱠᱟᱱ ᱟᱵᱚ ᱛᱩᱞᱩᱡ, ᱮᱱᱠᱷᱟᱱ ᱚᱱᱟᱜᱮ ᱚᱸᱰᱮ ᱫᱚ ᱠᱟᱹᱢᱤ ᱨᱮᱫᱚ ᱞᱟᱜᱟᱜᱼᱟ᱾ ᱮᱱᱠᱷᱟᱱ ᱚᱸᱰᱮ ᱫᱚ ᱪᱮᱫ ᱵᱚᱱ ᱵᱚᱸᱜᱟᱭᱟ? ᱟᱵᱚ ᱫᱚ ᱡᱟᱦᱟᱸ ᱞᱮᱠᱟ ᱱᱚᱜᱼᱚᱭ ᱯᱟᱨᱟᱵᱽ ᱯᱩᱱᱟᱹᱭ, ᱡᱷᱟᱨ ᱫᱟᱜ, ᱛᱟᱯᱟᱝ ᱫᱟᱜ ᱵᱚᱱ ᱢᱮᱱᱮᱜᱼᱟ, ᱢᱮᱱᱫᱚ ᱦᱟᱺᱰᱤ ᱱᱟᱦᱟᱜ, ᱚᱱᱟ ᱵᱚᱱ ᱵᱚᱸᱜᱟᱭᱮᱜᱼᱟ᱾ ᱮᱱᱠᱷᱟᱱ ᱚᱱᱟ ᱢᱟ ᱦᱟᱯᱲᱟᱢ ᱠᱚᱣᱟᱜ ᱞᱮᱠ ᱵᱷᱟᱜᱽ ᱠᱟᱱᱟ, ᱡᱟᱦᱟᱸ ᱦᱮᱡ ᱟᱹᱜᱩ ᱟᱠᱟᱱᱟ ᱚᱱᱟ ᱜᱮᱵᱚᱱ ᱪᱚᱰᱚᱨᱮᱜᱼᱟ, ᱱᱟᱣᱟᱱᱟᱜ ᱡᱤᱱᱤᱥ ᱢᱟ ᱵᱟᱝ ᱠᱟᱱᱟ᱾ ᱟᱫᱚ ᱚᱱᱟ ᱞᱮᱠᱟ ᱦᱤᱥᱟᱹᱵ ᱛᱮᱵᱚᱱ ᱧᱮᱞ ᱠᱷᱟᱱ ᱫᱚ ᱱᱚᱣᱟ ᱫᱚ ᱮᱠᱟᱞ ᱯᱟᱞᱮᱱ ᱱᱚᱣᱟ ᱫᱚ ᱵᱟᱭ ᱜᱟᱯᱟᱱ ᱠᱟᱱᱟ᱾ ᱱᱟᱣᱟᱱᱟᱜ ᱨᱟᱭ ᱜᱮᱵᱚᱱ ᱛᱚᱞᱮᱜᱼᱟ, ᱱᱟᱣᱟᱱᱟᱜ ᱡᱤᱱᱤᱥ ᱜᱮᱵᱚᱱ ᱟᱹᱜᱩᱭᱮᱜᱼᱟ᱾ ᱟᱨ ᱵᱟᱝᱠᱷᱟᱱ ᱱᱚᱝᱠᱟ ᱡᱩᱫᱤ ᱦᱩᱱᱟᱹᱝ ᱛᱟᱦᱮᱸ ᱠᱚᱜ, ᱮᱱᱠᱷᱟᱱ ᱫᱚ ᱯᱟᱞᱮᱱ ᱤᱧ ᱩᱭᱦᱟᱹᱨᱟ ᱟᱵᱚᱣᱟᱜ ᱥᱟᱶᱛᱟ ᱫᱚ ᱮᱠᱞᱟ ᱛᱚᱠᱞᱟ ᱛᱮᱫᱚ ᱯᱟᱞᱮᱱᱚᱜ ᱠᱟᱹᱢᱤ ᱫᱚ ᱵᱟᱵᱚᱱ ᱛᱚᱨᱟᱣᱮᱜᱼᱟ᱾ ᱥᱚᱢᱟᱡᱽ ᱢᱮᱱ ᱠᱮᱫ ᱠᱷᱟᱱ ᱟᱵᱚ ᱫᱚ ᱟᱵᱚ ᱚᱲᱟᱜ ᱦᱚᱲ ᱛᱟᱞᱟᱨᱮ ᱟᱵᱚ ᱢᱟᱲᱟᱝ ᱵᱚᱱ ᱪᱟᱨᱪᱟ ᱢᱤᱫᱟ ᱦᱩᱱᱟᱹᱝ, ᱡᱟᱦᱟᱸ ᱜᱮᱵᱚᱱ ᱛᱚᱨᱟᱣ ᱞᱟᱹᱜᱤᱫ ᱠᱟᱹᱢᱤ ᱠᱚᱵᱚᱱ ᱛᱚᱨᱟᱣᱟ, ᱚᱱᱟ ᱛᱚᱨᱟᱣ ᱞᱟᱹᱜᱤᱫ ᱛᱮ ᱟᱨᱦᱚᱸ ᱥᱚᱢᱟᱡᱽ ᱵᱚᱱ ᱵᱟᱲᱟᱭ ᱦᱚᱪᱚᱭᱟ, ᱢᱟᱱᱮ ᱫᱚ ᱱᱟᱦᱟᱜ ᱢᱟᱹᱡᱷᱤ ᱢᱚᱬᱮ ᱦᱚᱲ ᱡᱟᱦᱟᱸ ᱜᱮ ᱢᱮᱱᱟᱜ ᱟᱠᱟᱫ ᱠᱚ, ᱤᱱᱟᱹ ᱠᱟᱛᱮᱫ ᱟᱫᱚ ᱠᱟᱹᱢᱤ ᱫᱚ ᱛᱚᱨᱟᱣᱟ᱾ ᱤᱠᱷᱟᱹᱱ ᱱᱚᱣᱟ ᱢᱟ ᱚᱱᱠᱟ ᱢᱟ ᱵᱟᱭ ᱧᱮᱞ ᱧᱟᱢᱚᱜ ᱠᱟᱱᱟ᱾ ᱟᱫᱚ ᱦᱳᱭ, ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱱᱟᱥᱮᱱᱟᱜ ᱡᱚᱛᱚ ᱦᱚᱲ ᱜᱮᱵᱚᱱ ᱩᱭᱦᱟᱹᱨᱟ, ᱛᱤᱱᱟᱹᱜ ᱜᱟᱱᱚᱜ ᱠᱟᱱ ᱵᱟᱭ ᱜᱟᱱᱚᱜ ᱠᱟᱱ, ᱯᱟᱪᱷᱮᱱ ᱟᱜᱟᱢ ᱟᱵᱚᱣᱟᱜ, ᱟᱵᱚᱨᱮᱱ ᱡᱟᱦᱟᱸ ᱟᱜᱟᱢ ᱢᱮᱱᱟᱜ ᱟᱠᱟᱫ ᱠᱚ, ᱜᱤᱫᱟᱹᱨ ᱯᱤᱫᱟᱹᱨ ᱠᱚ ᱦᱤᱡᱩᱜᱼᱟ, ᱯᱟᱪᱷᱮᱱ ᱮᱴᱟᱜ ᱦᱚᱨ ᱛᱮᱠᱚ ᱪᱟᱞᱟᱜᱼᱟ, ᱯᱟᱪᱷᱮᱱ ᱮᱴᱟᱜ ᱦᱚᱨᱟ ᱠᱟᱱᱟ ᱱᱚᱣᱟ ᱠᱚᱫᱚ᱾ ᱟᱫᱚ ᱱᱚᱜᱼᱚ ᱱᱚᱣᱟ ᱡᱤᱱᱤᱥ ᱠᱚᱜᱮ ᱩᱭᱦᱟᱹᱨᱚᱜ ᱢᱟ᱾ ᱟᱨ ᱡᱟᱦᱟᱸ ᱜᱮᱠᱚ ᱨᱚᱲ ᱟᱠᱟᱫ ᱪᱮ ᱡᱟᱦᱟᱸ ᱜᱮ ᱞᱮᱠ ᱵᱷᱟᱜᱽ ᱛᱟᱵᱚ ᱢᱮᱱᱟᱜᱼᱟ, ᱯᱟᱞᱮᱱᱚᱜ ᱱᱤᱭᱟᱹ ᱠᱚᱨᱮ ᱜᱮ ᱱᱟᱦᱟᱜ ᱵᱤᱱᱛᱤ ᱵᱟᱠᱷᱮᱬ ᱠᱚᱨᱮ ᱜᱮ ᱟᱹᱰᱤᱜᱟᱱ ᱡᱤᱱᱤᱥ, ᱱᱟᱜᱟᱢ ᱡᱤᱱᱤᱥ ᱢᱮᱱᱟᱜᱼᱟ, ᱟᱨ ᱱᱚᱣᱟ ᱨᱮᱱᱟᱝ ᱨᱮᱦᱮᱫ ᱡᱤᱱᱤᱥ ᱦᱚᱸ ᱢᱮᱱᱟᱜᱼᱟ, ᱟᱨ ᱱᱚᱣᱟ ᱨᱮᱱᱟᱝ ᱵᱮᱛᱮᱫ ᱪᱮ ᱢᱮᱱᱮᱫ ᱦᱚᱸ ᱯᱟᱞᱮᱱ ᱢᱮᱱᱟᱜ ᱟᱠᱟᱫᱼᱟ᱾ ᱟᱫᱚ ᱱᱚᱣᱟ ᱞᱮᱠᱟᱛᱮ ᱱᱚᱣᱟᱜᱤᱧ ᱟᱯᱮ ᱠᱚᱴᱷᱮᱱᱤᱧ ᱱᱮᱦᱚᱨᱚᱜᱼᱟ ᱡᱮ ᱢᱟ ᱛᱮᱦᱮᱧ ᱡᱟᱦᱟᱸ ᱠᱟᱛᱷᱟ ᱠᱚ ᱨᱟᱲᱟᱭᱮᱱᱟ, ᱱᱚᱣᱟ ᱠᱚᱫᱚ ᱥᱟᱱᱟᱢ ᱠᱚᱜᱮ ᱫᱩᱲᱩᱵ ᱢᱤᱫ ᱠᱟᱛᱮᱱ ᱚᱲᱟᱜ ᱨᱮᱦᱚᱸ ᱟᱨ ᱵᱟᱝ ᱛᱮᱦᱮᱧ ᱟᱹᱛᱩ ᱚᱲᱟᱜ ᱨᱮᱦᱚᱸ ᱱᱚᱣᱟ ᱠᱚᱫᱚ ᱜᱟᱞᱚᱪ ᱢᱟ᱾ ᱛᱤᱱᱟᱹᱜ ᱵᱩᱜᱤᱜ ᱠᱟᱱᱟ, ᱵᱟᱹᱲᱤᱡᱚᱜ ᱠᱟᱱᱟ, ᱯᱟᱪᱷᱮᱱ ᱥᱟᱶᱛᱟ ᱞᱮᱲᱦᱟᱭᱮᱜᱼᱟ ᱵᱚᱱ ᱪᱮ ᱚᱠᱟ ᱦᱚᱨ ᱛᱮᱵᱚᱱ ᱤᱫᱤᱭᱮᱜᱼᱟ᱾ ᱟᱫᱚ ᱱᱚᱜᱼᱚ ᱱᱚᱣᱟ ᱡᱤᱱᱤᱥ ᱠᱚᱜᱮ ᱢᱟ ᱥᱟᱱᱟᱢ ᱠᱚᱛᱮ ᱵᱚᱱ ᱵᱤᱪᱟᱹᱨ ᱢᱤᱫᱟ᱾ ᱟᱫᱚ ᱛᱮᱦᱮᱧᱟᱜ ᱥᱟᱛᱟᱢ ᱫᱚ ᱱᱮᱰᱮ ᱜᱤᱧ ᱠᱮᱪᱮᱫᱟ᱾ ᱟᱨ ᱟᱜᱟᱢ ᱫᱟᱨᱟᱢ ᱡᱟᱦᱟᱸ ᱜᱮ ᱱᱟᱦᱟᱜ ᱢᱮᱱᱟᱜ ᱟᱠᱟᱫᱼᱟ, ᱱᱚᱣᱟ ᱛᱩᱞᱩᱡᱟᱜ ᱟᱯᱮ ᱠᱚ ᱥᱟᱶᱛᱮ ᱟᱞᱮᱭᱟᱜ ᱡᱟᱦᱟᱸ ᱥᱟᱹᱜᱟᱹᱭ ᱢᱮᱱᱟᱜ ᱟᱠᱟᱫᱼᱟ, ᱱᱚᱣᱟ ᱫᱚ ᱱᱚᱝᱠᱟ ᱜᱮᱵᱚᱱ ᱛᱚᱸᱜᱮ ᱠᱟᱜᱼᱟ᱾ ᱟᱫᱚ ᱛᱮᱦᱮᱧᱟᱜ ᱢᱚᱛᱚ ᱫᱚ ᱢᱟ ᱱᱮᱰᱮ ᱜᱮ ᱢᱩᱪᱟᱹᱫᱮᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾